ᱦᱮᱸ? ᱮᱲᱮ ᱢᱟᱹᱭ ᱠᱟᱱᱟᱭ, ᱜᱮᱭᱟᱱᱮᱢ? ᱞᱤᱸᱰᱷᱤ, ᱞᱤᱸᱰᱷᱤ ᱵᱟᱝ ᱤᱭᱟᱹᱜ ᱠᱟᱱ ᱛᱟᱢᱟ? ᱦᱮᱸ? ᱵᱟᱝ ᱦᱤᱡᱩᱜ ᱠᱟᱱᱟ ᱞᱤᱸᱰᱷᱤ? ᱜᱮᱭᱟᱱ ᱛᱮ ᱚᱲᱟᱜ ᱪᱚ, ᱦᱟᱱᱛᱮ ᱥᱟᱭᱠᱮᱞ ᱪᱚ᱾ ᱛᱤᱥ ᱜᱮ ᱢᱟᱢ ᱦᱮᱸ? ᱟᱨ ᱛᱟᱲᱟᱢ ᱵᱤᱞᱤ ᱛᱟᱢᱟ ᱚᱱᱟ ᱰᱮᱠᱮ᱾ ᱜᱮᱭᱟᱱ, ᱚᱱᱠᱟ ᱜᱮ ᱚᱱᱠᱟ ᱢᱚᱱᱮ ᱤᱭᱟᱹᱭᱟ, ᱚᱴᱟᱜ ᱟᱭᱟ ᱱᱚᱝᱠᱟ᱾ ᱮᱲᱮ ᱱᱚᱝᱠᱟ ᱡᱩᱛ ᱠᱟᱱᱟ᱾ ᱚᱯᱷᱤᱥᱤᱭᱟᱞ ᱪᱮᱱᱮᱞ ᱨᱮ ᱟᱯᱮ ᱡᱚᱛᱚ ᱠᱚ ᱥᱟᱹᱜᱩᱱ ᱫᱟᱨᱟᱢ ᱟᱨ ᱟᱯᱮ ᱡᱚᱛᱚ ᱠᱚ ᱥᱟᱹᱜᱩᱱ ᱡᱚᱦᱟᱨ᱾ ᱛᱤᱦᱤᱧ ᱵᱚᱱ ᱧᱮᱞᱟ, ᱟᱹᱠᱷᱤᱨ ᱟᱵᱚᱣᱟᱜ ᱱᱚᱣᱟ ᱥᱚᱢᱟᱡᱽ ᱨᱮ ᱪᱮᱫ ᱱᱚᱝᱠᱟᱱᱟᱜ ᱜᱟᱹᱞᱛᱤ ᱢᱮᱱᱟᱜᱼᱟ ᱥᱮ ᱪᱮᱫ ᱱᱚᱝᱠᱟᱱᱟᱜ ᱵᱟᱹᱲᱤᱡ ᱢᱮᱱᱟᱜᱼᱟ ᱡᱮ ᱪᱷᱟᱹᱛᱤᱠ ᱠᱚ ᱟᱵᱚᱣᱟᱜ ᱱᱚᱣᱟ ᱥᱚᱢᱟᱡᱽ ᱨᱮ ᱠᱩᱲᱤ ᱜᱤᱫᱽᱨᱟᱹ ᱥᱟᱶ, ᱵᱟᱹᱦᱩ ᱠᱩᱲᱤ ᱥᱟᱶ ᱥᱮ ᱜᱚᱜᱚ ᱦᱚᱲ ᱥᱟᱶ ᱵᱟᱹᱲᱤᱡ ᱱᱚᱡᱚᱨ ᱛᱮᱠᱚ ᱧᱮᱧᱮᱞᱟ ᱥᱮ ᱵᱟᱹᱲᱤᱡ ᱱᱚᱡᱚᱨ ᱛᱮᱜᱮ ᱠᱚ ᱧᱮᱞᱮᱫ ᱵᱚᱱᱟ᱾ ᱟᱹᱠᱷᱤᱨ ᱪᱮᱫᱟᱜ? ᱪᱮᱫ ᱠᱷᱟᱹᱛᱤᱨ ᱛᱮ? ᱟᱵᱚ ᱵᱚᱱ ᱢᱮᱱ ᱞᱮᱠᱷᱟᱱ ᱪᱷᱟᱹᱛᱤᱠ ᱜᱚᱜᱚ ᱦᱚᱲ ᱥᱮ ᱵᱟᱹᱦᱩ ᱠᱩᱲᱤ ᱥᱮ ᱠᱩᱲᱤ ᱜᱤᱫᱽᱨᱟᱹ ᱵᱚᱱ ᱧᱮᱞ ᱠᱚᱣᱟ, ᱩᱱᱠᱩ ᱠᱷᱚᱱ ᱫᱚ ᱟᱵᱚ ᱠᱚᱢ ᱜᱮᱵᱚᱱ ᱢᱚᱡᱟ᱾ ᱩᱱᱠᱩ ᱛᱤᱱᱟᱹᱜ ᱢᱚᱡᱽ ᱢᱮᱱᱟᱜ ᱠᱚᱣᱟ, ᱩᱱᱠᱩ ᱠᱷᱚᱡ ᱫᱚ ᱟᱵᱚ ᱫᱚ ᱠᱚᱢ ᱜᱮᱵᱚᱱ ᱢᱚᱡᱟ᱾ ᱞᱮᱠᱤᱱ ᱯᱷᱤᱨ ᱵᱷᱤ ᱪᱮᱫᱟᱜ ᱪᱷᱟᱹᱛᱤᱠ ᱠᱚ ᱟᱵᱚ ᱨᱮᱱ, ᱟᱵᱚᱣᱟᱜ ᱥᱚᱢᱟᱡᱽ ᱨᱮᱱ ᱜᱚᱜᱚ ᱦᱚᱲ ᱥᱮ ᱵᱟᱹᱦᱩ ᱠᱩᱲᱤ ᱥᱮ ᱠᱩᱲᱤ ᱜᱤᱫᱽᱨᱟᱹ ᱥᱟᱶᱛᱮ ᱵᱟᱹᱲᱤᱡ ᱱᱚᱡᱚᱨ ᱛᱟᱦᱮᱱ ᱠᱟᱱ ᱛᱟᱠᱚᱣᱟ? ᱤᱧ ᱢᱮᱱᱟ, ᱡᱩᱫᱤ ᱡᱟᱦᱟᱸᱭ ᱜᱮ ᱪᱷᱟᱹᱛᱤᱠ ᱥᱟᱶᱛᱮ ᱠᱚ ᱨᱚᱲᱟ, ᱞᱟᱸᱫᱟᱭᱟ, ᱥᱮ ᱩᱱᱠᱩ ᱥᱟᱶᱛᱮ ᱵᱟᱯᱞᱟᱜ ᱞᱟᱹᱜᱤᱫ ᱠᱚ ᱢᱮᱱ ᱜᱚᱴᱟᱭᱟ, ᱛᱚᱵᱮ ᱠᱷᱟᱱ ᱟᱹᱰᱤ ᱥᱚᱪᱟᱣ ᱠᱟᱛᱮ ᱟᱯᱮ ᱚᱱᱟ ᱠᱟᱹᱢᱤ ᱯᱮ᱾ ᱦᱟᱡᱟᱨ ᱫᱚᱢ ᱥᱚᱪᱟᱣ ᱯᱮ, ᱛᱟᱵ ᱟᱯᱮ ᱦᱚᱲ ᱠᱚᱲᱟ ᱵᱟᱹᱜᱤ ᱠᱟᱛᱮ ᱥᱮ ᱦᱚᱲᱟᱜ ᱥᱚᱢᱟᱡᱽ ᱵᱟᱹᱜᱤ ᱠᱟᱛᱮ ᱮᱴᱟᱜ ᱥᱚᱢᱟᱡᱽ ᱥᱮ ᱪᱷᱟᱹᱛᱤᱠ ᱠᱚ ᱥᱟᱶᱛᱮ ᱫᱩᱞᱟᱹᱲ ᱫᱩᱯᱞᱟᱹᱲ ᱥᱮ ᱵᱟᱯᱞᱟᱜ ᱞᱟᱹᱜᱤᱫ ᱟᱯᱮ ᱥᱚᱪᱟᱣ ᱯᱮ᱾ ᱪᱮᱫᱟᱜ ᱱᱚᱣᱟ ᱠᱟᱛᱷᱟᱧ ᱢᱮᱱᱫᱟ, ᱚᱱᱟ ᱫᱚ ᱟᱸᱡᱚᱢ ᱛᱟᱵᱚᱱ ᱯᱮ᱾ ᱪᱮᱫᱟᱜ ᱥᱮ ᱟᱵᱚ ᱵᱚᱱ ᱧᱮᱞ ᱫᱟᱲᱮᱭᱟᱜ ᱠᱟᱱ ᱠᱷᱟᱡ, ᱟᱵᱚᱣᱟᱜ ᱥᱚᱢᱟᱡᱽ ᱨᱮ ᱪᱤᱠᱟ ᱵᱟᱵᱟ ᱦᱚᱲ ᱵᱟᱹᱱᱩᱜ ᱠᱚᱣᱟ ᱥᱮ ᱠᱚᱲᱟ ᱜᱤᱫᱽᱨᱟᱹ ᱵᱟᱹᱱᱩᱜ ᱠᱚᱣᱟ? ᱡᱮ ᱟᱵᱚᱣᱟᱜ ᱥᱚᱢᱟᱡᱽ ᱨᱮ ᱠᱩᱲᱤ ᱥᱟᱶ ᱥᱮ ᱠᱚᱲᱟ ᱜᱤᱫᱽᱨᱟᱹ ᱥᱟᱶ ᱵᱟᱝ ᱵᱟᱯᱞᱟ ᱠᱟᱛᱮ ᱪᱷᱟᱹᱛᱤᱠ ᱠᱚᱲᱟ ᱥᱟᱶ ᱛᱮᱫᱚ ᱵᱟᱯᱞᱟᱜ ᱠᱟᱱᱟᱭ ᱪᱮᱫᱟᱜ? ᱟᱹᱠᱷᱤᱨ ᱪᱮᱫ ᱞᱟᱹᱜᱤᱫ? ᱪᱮᱫ ᱩᱱᱤ ᱴᱷᱮᱱ ᱫᱚ ᱪᱮᱫ ᱢᱮᱱᱟᱜᱼᱟ? ᱟᱵᱚ ᱵᱚᱱ ᱧᱮᱞ ᱫᱟᱲᱮᱭᱟᱜ ᱠᱟᱱ ᱠᱷᱟᱡ, ᱱᱩᱠᱩ ᱪᱷᱟᱹᱛᱤᱠ ᱠᱚᱫᱚ ᱦᱚᱲ ᱡᱩᱫᱤ ᱡᱟᱦᱟᱸᱭ ᱜᱮ ᱠᱩᱲᱤ ᱜᱤᱫᱽᱨᱟᱹ ᱥᱮ ᱜᱚᱜᱚ ᱦᱚᱲ ᱵᱟᱹᱦᱩ ᱠᱩᱲᱤ ᱠᱚ ᱟᱵᱚᱣᱟᱜ ᱥᱚᱢᱟᱡᱽ ᱵᱟᱹᱜᱤ ᱠᱟᱛᱮ ᱪᱷᱟᱹᱛᱤᱠ ᱥᱟᱶᱛᱮ ᱵᱟᱯᱞᱟᱜ ᱮ ᱢᱮᱱᱫᱟ, ᱥᱮ ᱡᱤᱱᱫᱜᱤ ᱠᱷᱟᱸᱰᱟᱣ ᱞᱟᱹᱜᱤᱫ ᱮ ᱢᱮᱱᱫᱟ, ᱥᱮ ᱩᱱᱤ ᱥᱟᱶᱛᱮ ᱫᱩᱞᱟᱹᱲ ᱫᱩᱯᱞᱟᱹᱲ ᱠᱟᱫᱟᱭ, ᱛᱚᱵᱮ ᱠᱷᱟᱱ ᱟᱹᱰᱤ ᱥᱳᱪ ᱥᱚᱢᱚᱡᱽ ᱠᱟᱛᱮ ᱩᱱᱤ ᱥᱟᱶᱛᱮ ᱵᱟᱯᱞᱟᱜ ᱢᱟ᱾ ᱪᱮᱫᱟᱜ ᱥᱮ ᱟᱵᱚ ᱵᱚᱱ ᱧᱮᱞ ᱫᱟᱲᱮᱭᱟᱜᱼᱟ, ᱟᱵᱚᱣᱟᱜ ᱥᱚᱢᱟᱡᱽ ᱩᱱᱤ ᱵᱟᱭ ᱠᱩᱥᱤᱭᱟᱫᱟ, ᱦᱤᱨᱠᱷᱟᱹᱣᱟᱫᱟᱭ᱾ ᱟᱵᱚᱣᱟᱜ ᱚᱱᱮ, ᱥᱮ ᱟᱡ ᱨᱮᱱ ᱜᱚ ᱵᱟᱵᱟᱭ ᱵᱟᱹᱜᱤ ᱠᱚ ᱠᱟᱱᱟ, ᱩᱱᱠᱩ ᱵᱟᱭ ᱠᱩᱥᱤᱭᱟᱠᱚ ᱠᱟᱱᱟ᱾ ᱟᱨ ᱩᱱᱤ ᱡᱚᱱᱚᱢ ᱠᱷᱚᱱ, ᱠᱟᱹᱴᱤᱡ ᱠᱷᱚᱱ ᱠᱚ ᱦᱟᱨᱟ ᱵᱩᱨᱩ ᱠᱮᱫᱮᱭᱟ, ᱩᱱᱠᱩᱣᱟᱜ ᱫᱩᱞᱟᱹᱲ ᱵᱟᱭ ᱩᱭᱦᱟᱹᱨ ᱞᱮᱫᱟ, ᱟᱭᱟᱜ ᱥᱚᱢᱟᱡᱽ ᱨᱮᱱᱟᱝ ᱫᱩᱞᱟᱹᱲ ᱵᱟᱭ ᱩᱭᱦᱟᱹᱨ ᱞᱮᱫᱟ᱾ ᱟᱨ ᱚᱱᱟ ᱵᱚᱱ ᱧᱮᱞᱮ ᱠᱟᱱ ᱠᱷᱟᱱ, ᱚᱱᱟ ᱪᱷᱟᱹᱛᱤᱠ ᱡᱟᱦᱟᱸ ᱫᱚ ᱪᱮᱫ ᱦᱚᱸ ᱵᱟᱭ ᱵᱟᱰᱟᱭᱟ ᱩᱱᱠᱩᱣᱟᱜ ᱥᱚᱢᱟᱡᱽ ᱨᱮᱱᱟᱜ, ᱥᱮ ᱩᱱᱤ ᱡᱟᱦᱟᱸᱭ ᱥᱟᱶᱛᱮ ᱦᱟᱸᱜ ᱮ ᱫᱩᱞᱟᱹᱲ ᱫᱟᱠᱟᱜᱼᱟ, ᱥᱮ ᱩᱱᱤᱭᱟᱜ ᱦᱚᱸ ᱪᱮᱫ ᱦᱚᱸ ᱵᱟᱭ ᱵᱟᱰᱟᱭᱟ᱾ ᱟᱨ ᱪᱮᱫ ᱠᱚ ᱠᱟᱛᱷᱟ ᱛᱮ ᱵᱷᱩᱞᱟᱹᱣ ᱠᱮᱫᱮᱭᱟ, ᱥᱮ ᱚᱱᱟ ᱠᱟᱛᱷᱟ ᱨᱮᱜᱮ ᱵᱷᱩᱞᱟᱹᱣ ᱠᱟᱛᱮ ᱩᱱᱤᱭᱮ ᱯᱟᱸᱡᱟᱣ ᱠᱟᱫᱮᱭᱟ᱾ ᱟᱨ ᱵᱚᱱ ᱧᱮᱞ ᱫᱟᱲᱮᱭᱟᱜ ᱠᱟᱱᱟ, ᱡᱩᱫᱤ ᱚᱱᱟ ᱥᱚᱢᱟᱡᱽ ᱨᱮ ᱡᱟᱦᱟᱸᱭ ᱠᱩᱲᱤ ᱜᱤᱫᱽᱨᱟᱹ ᱜᱮ ᱪᱟᱞᱟᱣ ᱱᱟᱭ ᱥᱮ ᱩᱱᱤ ᱠᱚᱲᱟ ᱥᱟᱶ ᱮ ᱪᱟᱞᱟᱣ ᱱᱟ, ᱢᱮᱱᱠᱷᱟᱱ ᱚᱸᱰᱮ ᱵᱚᱱ ᱧᱮᱞ ᱫᱟᱲᱮᱭᱟᱜᱼᱟ ᱡᱮ ᱩᱱᱤ ᱠᱩᱲᱤ ᱫᱚ ᱚᱱᱟ ᱥᱚᱢᱟᱡᱽ ᱨᱮ, ᱪᱷᱟᱹᱛᱤᱠ ᱥᱚᱢᱟᱡᱽ ᱨᱮ ᱵᱮᱥ ᱛᱮᱫᱚ ᱛᱤᱥ ᱨᱮᱜᱮ ᱵᱟᱠᱚ ᱵᱟᱯᱞᱟᱭᱮᱭᱟ᱾ ᱮᱠ ᱛᱚ ᱩᱱᱠᱤᱱ ᱢᱚᱱᱫᱤᱨ ᱨᱮᱠᱤᱱ ᱵᱟᱯᱞᱟᱜᱼᱟ, ᱵᱟᱝᱠᱷᱟᱱ ᱠᱳᱨᱴ ᱢᱮᱨᱮᱡᱽ ᱟᱹᱠᱤᱱ, ᱵᱟᱝᱠᱷᱟᱱ ᱫᱚ ᱵᱟᱯᱞᱟ ᱜᱮ ᱵᱟᱹᱠᱤᱱ ᱵᱟᱯᱞᱟᱜᱼᱟ᱾ ᱪᱮᱫᱟᱜ ᱪᱮ ᱩᱱᱤ ᱪᱷᱟᱹᱛᱤᱠ ᱠᱚᱲᱟ ᱵᱚᱱ ᱢᱮᱱ ᱠᱷᱟᱱ, ᱩᱱᱤ ᱵᱟᱭ ᱵᱟᱯᱞᱟᱭᱮ ᱨᱮᱦᱚᱸ ᱟᱵᱚ ᱥᱟᱱᱛᱟᱞ ᱠᱩᱲᱤ ᱜᱤᱫᱽᱨᱟᱹ ᱪᱮᱫ ᱦᱚᱸ ᱵᱟᱭ ᱢᱮᱱ ᱫᱟᱲᱮᱭᱟᱜᱼᱟ᱾ ᱪᱮᱫᱟᱜ ᱵᱟᱭ ᱢᱮᱱ ᱫᱟᱲᱮᱭᱟᱜᱼᱟ? ᱪᱮᱫᱟᱜ ᱥᱮ ᱱᱩᱭ ᱢᱟ ᱱᱚᱣᱟ ᱟᱵᱚᱣᱟᱜ ᱥᱚᱢᱟᱡᱽ ᱨᱮ ᱦᱚᱲ ᱢᱟ ᱵᱟᱭ ᱞᱮᱠᱷᱟ ᱞᱮᱫ ᱠᱚᱣᱟ, ᱥᱮ ᱟᱡ ᱜᱚ ᱵᱟᱵᱟ ᱵᱟᱭ ᱞᱮᱠᱷᱟ ᱞᱮᱫ ᱠᱤᱱᱟᱹ, ᱟᱡᱨᱮᱱ ᱵᱚᱭᱦᱟ ᱢᱤᱥᱤ ᱠᱚ ᱵᱟᱭ ᱞᱮᱠᱷᱟ ᱞᱮᱫ ᱠᱚᱣᱟ᱾ ᱛᱚ ᱯᱷᱤᱨ ᱩᱱᱤ ᱫᱚ ᱚᱸᱰᱮ ᱚᱠᱚᱭ ᱜᱚᱲᱚᱣᱟᱭᱟ? ᱵᱟᱭ ᱵᱟᱯᱞᱟᱭᱮ ᱨᱮᱦᱚᱸ, ᱥᱮ ᱡᱩᱫᱤ ᱵᱟᱯᱞᱟ ᱦᱚᱸ ᱠᱮᱫᱮᱭᱟ, ᱟᱨ ᱵᱟᱯᱞᱟ ᱠᱟᱛᱮ ᱦᱚᱸ ᱡᱩᱫᱤ ᱱᱩᱭ ᱠᱚᱲᱟᱭ ᱫᱟᱹᱲ ᱵᱟᱹᱜᱤᱭᱮᱭᱟ, ᱥᱮ ᱚᱱᱠᱟ ᱨᱟᱺᱰᱤ ᱠᱷᱟᱱᱟᱭ ᱵᱷᱮᱡᱟᱣᱮᱭᱟ, ᱥᱮᱵᱚᱱ ᱧᱮᱞ ᱫᱟᱲᱮᱜ ᱠᱷᱟᱱ, ᱡᱩᱫᱤ ᱡᱟᱦᱟᱸ ᱞᱮᱠᱟ ᱩᱱᱤ ᱠᱚᱲᱟᱭ ᱨᱩᱣᱟᱹ ᱦᱟᱹᱥᱩᱭᱮᱱᱟ ᱡᱮ ᱠᱟᱹᱢᱤ ᱜᱮ ᱵᱟᱭ ᱫᱟᱲᱮᱭᱟᱜᱼᱟ, ᱟᱨᱦᱚᱸ ᱵᱚᱱ ᱧᱮᱞ ᱠᱷᱟᱱ, ᱡᱩᱫᱤ ᱩᱱᱤ ᱠᱚᱲᱟᱭ ᱜᱚᱡ ᱮᱱᱟ ᱟᱨ ᱩᱱᱤ ᱠᱩᱲᱤ ᱨᱟᱺᱰᱤᱭᱮᱱᱟᱭ, ᱛᱚ ᱩᱱ ᱦᱤᱞᱳᱜ ᱩᱱᱤ ᱠᱩᱲᱤ ᱪᱮᱫ ᱮ ᱪᱤᱠᱟᱹᱭᱟ? ᱡᱩᱫᱤ ᱟᱵᱚᱣᱟᱜ ᱥᱚᱢᱟᱡᱽ ᱨᱮ ᱵᱟᱯᱞᱟ ᱠᱚᱜ ᱠᱮᱭᱟ, ᱛᱚ ᱟᱵᱚᱣᱟᱜ ᱥᱚᱢᱟᱡᱽ ᱨᱮᱵᱚᱱ ᱵᱟᱲᱟᱭ ᱜᱮᱭᱟ ᱢᱮᱱᱛᱮ ᱥᱚᱢᱟᱡᱽ ᱨᱮᱭᱟᱜ ᱫᱩᱲᱩᱵ ᱛᱟᱦᱮᱱ ᱠᱟᱱᱟ, ᱥᱮ ᱥᱚᱢᱟᱡᱽ ᱨᱮᱱ ᱦᱚᱲ ᱠᱚ ᱥᱚᱢᱡᱷᱟᱣ ᱵᱩᱡᱷᱟᱹᱣ ᱞᱮᱠᱷᱟᱱ ᱯᱷᱤᱨ ᱩᱱᱤ ᱠᱚ ᱟᱯᱱᱟᱨᱮᱭᱟ᱾ ᱡᱟᱦᱟᱸ ᱛᱤᱱᱟᱹᱜ ᱮ ᱫᱟᱹᱲ ᱠᱟᱛᱮ ᱵᱟᱯᱞᱟ ᱠᱚᱜ ᱨᱮᱦᱚᱸᱭ, ᱞᱮᱠᱤᱱ ᱟᱢ ᱮᱴᱟᱜ ᱡᱟᱹᱛᱤ ᱥᱚᱢᱟᱡᱽ ᱨᱮᱢ ᱥᱮᱱ ᱟᱠᱟᱱ ᱠᱷᱟᱱ ᱟᱢ ᱫᱚ ᱵᱟᱠᱚ ᱟᱯᱱᱟᱨ ᱢᱮᱭᱟ᱾ ᱱᱤᱭᱟᱹ ᱫᱚ ᱵᱮᱥ ᱠᱷᱚᱱ ᱛᱮ ᱴᱷᱤᱠᱟᱹ ᱫᱚᱦᱚ ᱠᱟᱜ᱾ ᱟᱨ ᱟᱢ ᱚᱸᱰᱮ ᱡᱩᱫᱤ ᱚᱱᱮᱧ ᱞᱟᱹᱭ ᱠᱮᱫ ᱮᱢ ᱨᱟᱺᱰᱤᱭᱮᱱᱟ, ᱛᱚᱵᱮ ᱠᱷᱟᱱ ᱩᱱ ᱦᱤᱞᱳᱜ ᱟᱢ ᱪᱮᱫ ᱮᱢ ᱪᱤᱠᱟᱹᱭᱟ? ᱚᱠᱟᱛᱮᱢ ᱪᱟᱞᱟᱜᱼᱟ? ᱟᱢ ᱢᱟ ᱚᱱᱟ ᱥᱚᱢᱟᱡᱽ ᱠᱷᱚᱱ ᱢᱟᱠᱚ ᱞᱟᱜᱟ ᱢᱮ, ᱱᱚᱣᱟ ᱢᱟ ᱮᱠᱫᱚᱢ ᱵᱟᱰᱟᱭ ᱠᱟᱛᱷᱟ ᱠᱟᱱ ᱜᱮᱭᱟ᱾ ᱟᱢ ᱚᱱᱟ ᱥᱚᱢᱟᱡᱽ ᱨᱮ ᱛᱟᱦᱮᱸ ᱜᱮ ᱵᱟᱠᱚ ᱛᱟᱦᱮᱸ ᱦᱚᱪᱚ᱾ ᱟᱨ ᱱᱚᱣᱟ ᱥᱚᱢᱟᱡᱽ ᱢᱟ ᱟᱢ ᱢᱟᱢ ᱛᱷᱩ ᱠᱷᱟᱨᱟᱜ ᱦᱚᱴᱚ ᱠᱟᱣᱟ, ᱟᱨᱮᱢ ᱱᱚᱰᱮ ᱠᱷᱚᱱᱮᱢ ᱢᱤᱫ ᱟᱲᱮ ᱠᱟᱱ᱾ ᱛᱚ ᱯᱷᱤᱨ ᱱᱚᱣᱟ ᱥᱚᱢᱟᱡᱽ ᱛᱮ ᱦᱤᱡᱩᱜ ᱟᱢ ᱪᱤᱠᱟ ᱠᱟᱛᱮ? ᱚᱱᱟᱛᱮ ᱡᱟᱦᱟᱸᱭ ᱜᱮᱯᱮ ᱜᱟᱹᱞᱛᱤ ᱛᱟᱵᱚᱱᱟ, ᱛᱚ ᱦᱟᱡᱟᱨ ᱫᱚᱢ ᱦᱟᱡᱟᱨ ᱫᱚᱢ ᱥᱚᱪᱟᱣ ᱠᱟᱛᱮ ᱜᱮ ᱜᱟᱹᱞᱛᱤ ᱛᱟᱵᱚᱱ ᱯᱮ᱾ ᱞᱟᱦᱟ ᱛᱟᱭᱚᱢ ᱦᱩᱫᱤᱥ ᱯᱮ ᱢᱤᱫ ᱛᱟᱹᱨᱠᱤ ᱦᱩᱫᱤᱥ ᱠᱟᱛᱮ ᱥᱮ ᱢᱤᱫ ᱛᱟᱹᱨᱠᱤ ᱥᱚᱪᱟᱣ ᱠᱟᱛᱮ ᱪᱷᱟᱹᱛᱤᱠ ᱥᱟᱶᱛᱮ ᱫᱚ ᱟᱞᱚᱯᱮ ᱡᱟᱶᱟᱭᱚᱜ ᱛᱟᱵᱚᱱᱟ ᱟᱨ ᱥᱮ ᱟᱞᱚᱯᱮ ᱪᱟᱞᱟᱜ ᱛᱟᱵᱚᱱᱟ᱾ ᱟᱵᱚᱣᱟᱜ ᱥᱚᱢᱟᱡᱽ ᱨᱮ ᱪᱟᱞᱟᱜ ᱯᱮ, ᱚᱸᱰᱮ ᱫᱚ ᱟᱛᱳ ᱨᱮᱱ ᱦᱚᱲ ᱥᱮ ᱥᱚᱢᱟᱡᱽ ᱨᱮᱱ ᱦᱚᱲ ᱜᱟᱞᱢᱟᱨᱟᱣ ᱠᱟᱛᱮ ᱡᱟᱦᱟᱸ ᱞᱮᱠᱟ ᱠᱟᱛᱮ ᱠᱚ ᱴᱷᱤᱠ ᱠᱟᱯᱮᱭᱟ᱾ ᱢᱮᱱᱠᱷᱟᱱ ᱟᱵᱚᱣᱟᱜ ᱥᱚᱢᱟᱡᱽ ᱠᱷᱚᱱ ᱵᱟᱦᱨᱮ ᱯᱮ ᱪᱟᱞᱟᱜᱼᱟ, ᱪᱷᱟᱹᱛᱤᱠ ᱥᱟᱶ ᱯᱮ ᱪᱟᱞᱟᱜᱼᱟ, ᱛᱚᱵᱮ ᱠᱷᱟᱱ ᱫᱚ ᱟᱵᱚᱣᱟᱜ ᱥᱚᱢᱟᱡᱽ ᱨᱮᱱ ᱦᱚᱲ ᱦᱚᱸ ᱵᱟᱠᱚ ᱜᱚᱲᱚ ᱯᱮᱭᱟ, ᱜᱚ ᱵᱟᱵᱟ ᱥᱚᱢᱮᱛ ᱵᱟᱠᱚ ᱜᱚᱲᱚ ᱯᱮᱭᱟ᱾ ᱥᱚᱢᱟᱡᱽ ᱨᱮᱱᱟᱜ ᱠᱟᱛᱷᱟ ᱢᱟᱛᱚ ᱡᱷᱟᱹᱞ ᱨᱮᱭᱟᱜ ᱠᱟᱱ᱾ ᱛᱚ ᱚᱱᱟᱛᱮ ᱟᱹᱰᱤ ᱥᱚᱪ ᱥᱚᱢᱟᱡᱽ ᱠᱟᱛᱮ ᱜᱟᱹᱞᱛᱤ ᱛᱟᱵᱚᱱ ᱯᱮ ᱟᱨ ᱥᱮ ᱡᱟᱶᱟᱭᱚᱜ ᱛᱟᱵᱚᱱ ᱯᱮ᱾ ᱵᱮᱥ ᱜᱷᱟᱹᱲᱤᱡ ᱫᱚ ᱴᱷᱤᱠ ᱜᱮᱭᱟ, ᱞᱮᱠᱤᱱ ᱫᱩᱠ ᱜᱷᱟᱹᱲᱤᱡ ᱪᱮᱫ ᱦᱩᱭᱩᱜᱼᱟ? ᱚᱱᱮ ᱠᱚ ᱢᱮᱱᱮᱫ ᱠᱟᱱᱟ ᱫᱤᱠᱩ ᱵᱷᱟᱥᱟ ᱛᱮ, ᱩᱢᱮᱨ ᱛᱟᱦᱮᱱ ᱨᱮᱜᱮ ᱡᱷᱚᱢᱮᱨ ᱫᱚᱠᱚ ᱠᱷᱮᱞᱳᱜᱼᱟ᱾ ᱛᱚ ᱚᱱᱟᱛᱮ ᱵᱮᱥ ᱠᱷᱚᱱ ᱛᱮ ᱴᱷᱤᱠᱟᱹ ᱫᱚᱦᱚᱭ ᱛᱟᱵᱚᱱ ᱯᱮ ᱟᱨ ᱩᱭᱦᱟᱹᱨ ᱫᱚᱦᱚᱭ ᱛᱟᱵᱚᱱ ᱯᱮ᱾ ᱚᱱᱟᱛᱮ ᱤᱧ ᱵᱟᱨ ᱵᱟᱨ ᱱᱤᱭᱟᱹ ᱠᱟᱛᱷᱟᱧ ᱢᱮᱱᱫᱟ, ᱦᱟᱡᱟᱨ ᱫᱚᱢ ᱥᱚᱪᱟᱣ ᱛᱟᱵᱚᱱ ᱯᱮ, ᱛᱚᱵᱮ ᱟᱯᱱᱟᱨᱟᱜ ᱥᱚᱢᱟᱡᱽ ᱵᱟᱹᱜᱤ ᱠᱟᱛᱮ᱾ ᱚᱱᱟᱛᱮ ᱤᱧᱤᱧ ᱢᱮᱱᱫᱟ, ᱟᱢᱟᱜ ᱢᱮᱫ ᱠᱟᱬᱟ ᱠᱟᱹᱬᱤ ᱛᱟᱢ, ᱢᱮᱱᱠᱷᱟᱱ ᱱᱚᱣᱟ ᱥᱚᱢᱟᱡᱽ ᱥᱮ ᱫᱤᱥᱚᱢ ᱨᱮᱱ ᱦᱚᱲ ᱫᱚ ᱟᱞᱚᱢ ᱠᱟᱬᱟ ᱠᱟᱹᱬᱤᱢ ᱵᱮᱱᱟᱣ ᱠᱚᱣᱟ᱾ ᱵᱟᱝᱠᱷᱟᱱ ᱟᱢ ᱵᱟᱝ ᱫᱚ ᱪᱷᱟᱹᱛᱤᱠ ᱥᱮᱫ ᱮᱢ ᱞᱮᱠᱷᱟᱜᱼᱟ ᱟᱨ ᱵᱟᱝ ᱫᱚ ᱱᱚᱣᱟ ᱥᱟᱱᱛᱟᱞ ᱥᱚᱢᱟᱡᱽ ᱨᱮᱠᱚ ᱞᱮᱠᱷᱟ ᱢᱮᱭᱟ᱾ ᱛᱟᱞᱟ ᱴᱟᱺᱰᱤ ᱨᱮᱜᱮᱢ ᱛᱟᱦᱮᱱᱟ᱾ ᱟᱨ ᱚᱱᱟ ᱦᱚᱸ ᱛᱤᱥ ᱵᱷᱳᱨ? ᱟᱢ ᱡᱟᱦᱟᱸ ᱛᱤᱱᱟᱹᱜ ᱟᱢᱨᱮᱱ ᱵᱟᱵᱟ ᱦᱚᱲᱮ ᱥᱤᱵᱤᱞ ᱢᱟᱭ ᱥᱮ ᱟᱵᱮᱱ ᱵᱤᱪ ᱨᱮ ᱠᱷᱩᱥᱤ ᱛᱟᱦᱮᱱᱟ, ᱛᱟᱵᱷᱤ ᱵᱷᱳᱨ ᱜᱮ᱾ ᱟᱜᱟᱨ ᱡᱩᱫᱤ ᱟᱵᱮᱱ ᱵᱤᱪ ᱨᱮ ᱡᱟᱦᱟᱸ ᱞᱮᱠᱟ ᱠᱟᱹᱴᱤᱡ ᱠᱟᱹᱴᱤᱡ ᱨᱮᱵᱮᱱ ᱨᱚᱯᱚᱲ ᱡᱷᱚᱜᱚᱲᱚᱜᱼᱟ ᱥᱮ ᱵᱮᱱᱮ ᱵᱟᱹᱭᱨᱤ ᱯᱟᱭᱫᱟᱜᱼᱟ, ᱛᱚ ᱩᱱ ᱦᱤᱞᱳᱜ ᱩᱱᱤ ᱪᱷᱟᱹᱛᱤᱠ ᱵᱟᱵᱟ ᱦᱚᱲ, ᱵᱩᱡᱷᱟᱹᱣ ᱫᱟᱲᱮᱭᱟᱜ ᱠᱟᱱᱟᱢ, ᱩᱱᱤ ᱪᱷᱟᱹᱛᱤᱠ ᱵᱟᱵᱟ ᱦᱚᱲ ᱚᱱᱟ ᱥᱟᱹᱠᱲᱤ ᱯᱟᱛᱲᱟ ᱞᱮᱠᱟᱭ ᱜᱤᱰᱤ ᱠᱟᱢᱟ᱾ ᱚᱱᱟᱛᱮ ᱵᱮᱥ ᱠᱷᱚᱱ ᱛᱮ ᱴᱷᱤᱠᱟᱹ ᱫᱚᱦᱚᱭ ᱢᱮ ᱟᱨ ᱛᱟᱵᱷᱤ ᱜᱮ ᱟᱢᱟᱜ ᱥᱚᱢᱟᱡᱽ ᱠᱷᱚᱱ ᱮᱴᱟᱜ ᱥᱚᱢᱟᱡᱽ ᱥᱮᱱ ᱫᱚ ᱢᱚᱦᱰᱟᱜ ᱢᱮ᱾ ᱢᱟ ᱛᱚᱵᱮ ᱠᱷᱟᱱ ᱛᱤᱦᱤᱧᱟᱜ ᱵᱷᱤᱰᱤᱭᱳ ᱫᱚ ᱱᱤᱱᱟᱹᱜ ᱜᱮᱭᱟ᱾ ᱟᱨ ᱡᱩᱫᱤ ᱟᱯᱮ ᱠᱚ ᱵᱷᱤᱰᱤᱭᱳ ᱯᱮ ᱠᱩᱥᱤ ᱛᱟᱵᱚᱱᱟ, ᱛᱚᱵᱮ ᱠᱷᱟᱱ ᱞᱟᱭᱤᱠ ᱛᱟᱵᱚᱱ ᱯᱮ᱾ ᱟᱨ ᱡᱩᱫᱤ ᱱᱚᱣᱟ ᱵᱷᱤᱰᱤᱭᱳ ᱨᱮ ᱟᱯᱮ ᱡᱟᱦᱟᱸ ᱞᱮᱠᱟ ᱜᱮ ᱜᱟᱹᱞᱛᱤ ᱯᱮ ᱵᱩᱡᱷᱟᱹᱣᱟ ᱥᱮ ᱜᱟᱹᱞᱛᱤᱧ ᱢᱮᱱ ᱟᱠᱟᱫ ᱠᱷᱟᱱ, ᱫᱟᱭᱟ ᱠᱟᱛᱮ ᱤᱠᱟᱹ ᱠᱟᱹᱧ ᱯᱮ᱾ ᱟᱨ ᱱᱚᱣᱟ ᱪᱮᱱᱮᱞ ᱨᱮᱯᱮ ᱱᱟᱣᱟ ᱜᱮ ᱛᱟᱵᱚᱱᱟ, ᱛᱚᱵᱮ ᱠᱷᱟᱱ ᱫᱚ ᱥᱟᱵᱥᱠᱨᱟᱭᱤᱵ ᱠᱟᱛᱟ ᱵᱚᱱ ᱯᱮ᱾ ᱢᱟ ᱛᱚᱵᱮ ᱠᱷᱟᱱ ᱡᱚᱛᱚ ᱠᱚ ᱢᱩᱪᱟᱹᱫ ᱡᱚᱦᱟᱨ᱾